ᱢᱮᱛᱟᱭ ᱠᱟᱱᱟ ᱠᱚ, "ᱛᱤᱱ ᱫᱷᱟᱹᱵᱤᱡ ᱵᱟᱢ ᱞᱟᱹᱭᱟ, ᱩᱱ ᱦᱟᱹᱵᱤᱡ ᱱᱚᱸᱰᱮ ᱠᱷᱚᱱ ᱵᱟᱞᱮ ᱪᱟᱞᱟᱣ ᱦᱚᱪᱚᱣᱟᱢᱟ᱾" ᱟᱨ ᱧᱟᱢ ᱠᱟᱛᱮ ᱵᱮᱲᱦᱟᱭ ᱛᱮᱠᱚ ᱮᱥᱮᱫ ᱟᱹᱪᱩᱨ ᱠᱤᱫᱤᱧᱟ, ᱦᱮᱡ ᱜᱮ ᱵᱟᱠᱚ ᱦᱮᱡ ᱦᱚᱪᱚᱣᱟᱹᱧ ᱠᱟᱱᱟ᱾ ᱡᱚᱵᱚᱨᱡᱚᱥᱛᱤᱧ ᱦᱤᱡᱩᱜ ᱠᱟᱱ ᱛᱟᱦᱮᱱᱟ, ᱱᱚᱜᱼᱚᱭ ᱪᱮᱫ ᱦᱟᱞᱚᱛ ᱠᱚ ᱵᱮᱱᱟᱣ ᱠᱮᱫ ᱛᱤᱧᱟ᱾ ᱵᱚᱭᱦᱟ, ᱛᱤᱦᱤᱧ ᱫᱚ ᱟᱹᱰᱤ ᱵᱷᱤᱲ ᱨᱮ ᱢᱤᱱᱟᱹᱧᱟ, ᱟᱹᱰᱤ ᱵᱷᱤᱲ ᱨᱮ ᱢᱤᱱᱟᱹᱧᱟ, ᱚᱱᱟᱛᱮ ᱫᱟᱭᱟ ᱠᱟᱛᱮ ᱟᱲᱟᱜ ᱟᱹᱧ ᱯᱮ, ᱛᱤᱦᱤᱧ ᱫᱚ ᱪᱟᱞᱟᱣ ᱦᱚᱪᱚᱣᱟᱹᱧ ᱯᱮ᱾ ᱵᱚᱭᱦᱟ, ᱱᱚᱣᱟ ᱥᱚᱝᱥᱟᱨ ᱨᱮ ᱟᱢᱟᱜ ᱠᱟᱹᱢᱤ ᱧᱮᱞᱛᱮ ᱦᱚᱲ ᱛᱤᱱᱟᱹᱜ ᱡᱚᱞᱚᱱ ᱠᱚ ᱵᱩᱡᱷᱟᱹᱣ ᱮᱫᱟ, ᱵᱟᱲᱟᱭᱟᱢ ᱵᱟᱢ ᱵᱟᱲᱟᱭᱟ? ᱵᱚᱭᱦᱟ, ᱱᱚᱣᱟ ᱥᱚᱝᱥᱟᱨ ᱨᱮ ᱟᱢᱟᱜ ᱠᱟᱹᱢᱤ ᱧᱮᱞᱛᱮ ᱟᱯᱮ ᱨᱮᱱ ᱦᱚᱲ ᱜᱮ ᱟᱢ ᱚᱨ ᱛᱟᱭᱚᱢ ᱢᱮ ᱞᱟᱹᱜᱤᱫ ᱛᱤᱱᱟᱹᱜ ᱟᱸᱴ ᱠᱚ ᱠᱩᱨᱩᱢᱩᱴᱩᱭᱮᱫᱟᱢ, ᱵᱟᱲᱟᱭᱟ ᱵᱟᱢ ᱵᱟᱲᱟᱭᱟ? ᱵᱚᱭᱦᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱵᱚᱭᱦᱟ, ᱟᱢ ᱛᱮᱜᱮᱢ ᱵᱩᱡᱟ ᱥᱟᱹᱨᱤᱜᱮ ᱱᱚᱣᱟ ᱥᱚᱝᱥᱟᱨ ᱨᱮ ᱟᱢᱟᱜ ᱠᱟᱹᱢᱤ ᱧᱮᱞᱛᱮ ᱟᱯᱮ ᱨᱮᱱ ᱦᱚᱲ ᱟᱢ ᱚᱨ ᱛᱟᱭᱚᱢ ᱢᱮ ᱞᱟᱹᱜᱤᱫ ᱛᱤᱱᱟᱹᱜ ᱟᱸᱴ ᱠᱚ ᱠᱩᱨᱩᱢᱩᱴᱩᱭᱮᱫᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱱᱚᱣᱟ ᱵᱩᱡᱷᱟᱹᱣ ᱞᱟᱹᱜᱤᱫ ᱦᱩᱰᱤᱧ ᱢᱟᱪᱷᱟ ᱠᱟᱹᱦᱱᱤᱧ ᱞᱟᱹᱭ ᱟᱵᱚᱱᱟ, ᱚᱱᱟᱛᱮ ᱵᱚᱭᱦᱟ ᱱᱚᱣᱟ ᱵᱷᱤᱰᱤᱭᱳ ᱟᱢ ᱵᱤᱱᱟᱹ ᱥᱠᱤᱯ ᱛᱮ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱵᱚᱭᱦᱟ, ᱚᱱᱟ ᱠᱷᱚᱱ ᱞᱟᱦᱟᱨᱮ ᱟᱢ ᱴᱷᱮᱱ ᱠᱟᱹᱴᱤᱡ ᱢᱟᱪᱷᱟ ᱨᱤᱠᱩᱭᱮᱥᱴ ᱢᱮᱱᱟᱜᱼᱟ, ᱱᱚᱣᱟ ᱵᱷᱤᱰᱤᱭᱳ ᱟᱢ ᱴᱷᱮᱱ ᱡᱟᱦᱟᱸᱭ ᱢᱟᱫᱽᱫᱷᱚᱢ ᱛᱮ ᱪᱟᱞᱟᱣ ᱛᱤᱭᱟᱹᱜ ᱟᱠᱟᱫᱼᱟ ᱟᱨ ᱱᱚᱣᱟ ᱵᱷᱤᱰᱤᱭᱳᱢ ᱠᱩᱥᱤᱭᱟᱛᱤᱧᱟ ᱵᱚᱭᱦᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱟᱨ ᱪᱮᱱᱮᱞ ᱨᱮᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱪᱮᱫᱟᱜ ᱥᱮ ᱛᱮ ᱵᱚᱭᱦᱟ, ᱱᱚᱣᱟ ᱪᱮᱱᱮᱞ ᱨᱮ ᱟᱢ ᱱᱚᱝᱠᱟᱱ ᱱᱚᱝᱠᱟᱱ ᱵᱷᱤᱰᱤᱭᱳᱢ ᱧᱟᱢᱟ ᱵᱚᱭᱦᱟ, ᱡᱟᱦᱟᱸ ᱫᱚ ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱜᱮ ᱦᱚᱲ ᱵᱮᱱᱟᱜ ᱮᱢ ᱢᱮᱱ ᱠᱟᱜ ᱥᱮ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ ᱵᱚᱭᱦᱟ, ᱚᱱᱟ ᱥᱟᱹᱨᱤ ᱦᱚᱪᱚ ᱞᱟᱹᱜᱤᱫ ᱫᱤᱱᱟᱹᱢ ᱦᱤᱞᱳᱜ ᱞᱟᱦᱟ ᱥᱮᱫ ᱪᱟᱞᱟᱜ ᱞᱟᱹᱜᱤᱫ ᱟᱢᱮ ᱢᱳᱴᱤᱵᱷᱮᱴ ᱢᱮᱭᱟ ᱵᱚᱭᱦᱟ᱾ ᱚᱱᱟᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱢᱮ, ᱴᱷᱤᱠ ᱜᱮᱭᱟ? ᱢᱟ ᱮᱱᱠᱷᱟᱱ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱚᱱ ᱮᱦᱚᱵ ᱞᱮᱜᱮ᱾ ᱵᱚᱭᱦᱟ, ᱠᱟᱹᱦᱱᱤ ᱫᱚ ᱱᱚᱝᱠᱟ ᱦᱩᱭᱩᱜ ᱠᱟᱱ ᱛᱟᱵᱚᱱᱟ, ᱢᱤᱫᱴᱮᱡ ᱟᱛᱳ ᱨᱮ ᱢᱤᱫᱴᱮᱡ ᱦᱚᱲ ᱢᱤᱫᱴᱮᱡ ᱜᱟᱫᱷᱟᱭ ᱟᱹᱥᱩᱞ ᱠᱟᱫᱮ ᱛᱟᱦᱮᱱᱟ᱾ ᱟᱫᱚ ᱵᱚᱭᱦᱟ, ᱩᱱᱤ ᱦᱚᱲ ᱫᱚ ᱩᱱᱤ ᱜᱟᱫᱷᱟ ᱫᱚ ᱫᱤᱱᱟᱹᱢ ᱦᱤᱞᱳᱜ ᱥᱮᱛᱟᱜ ᱨᱮ ᱟᱲᱟᱜ ᱜᱚᱫ ᱠᱟᱭ ᱠᱟᱱ ᱛᱟᱦᱮᱱᱟ ᱟᱨ ᱚᱱᱟ ᱠᱚᱨᱮ ᱟᱹᱛᱤᱧ ᱵᱟᱲᱟ ᱠᱮᱫ ᱜᱮ ᱟᱨ ᱟᱹᱭᱩᱵ ᱫᱚ ᱟᱡ ᱛᱮᱜᱮ ᱦᱤᱡᱩᱜ ᱠᱟᱱ ᱛᱟᱦᱮᱱᱟ᱾ ᱫᱤᱱᱟᱹᱢ ᱦᱤᱞᱳᱜ ᱚᱱᱠᱟ ᱜᱮ ᱥᱮᱛᱟᱜ ᱨᱮ ᱟᱲᱟᱜ ᱜᱚᱫ ᱠᱟᱫᱮ ᱜᱮ ᱟᱨ ᱟᱹᱭᱩᱵ ᱫᱚ ᱟᱡ ᱛᱮᱜᱮ ᱦᱮᱡ ᱮᱱ ᱜᱮ ᱟᱨ ᱛᱟᱠ ᱛᱟᱠ ᱨᱮ ᱡᱟᱦᱟᱱᱟᱜ ᱠᱚᱭ ᱞᱟᱫᱮ ᱵᱟᱲᱟᱣᱟᱭ ᱠᱟᱱ ᱛᱟᱦᱮᱱᱟ᱾ ᱛᱚᱵᱮ ᱵᱚᱭᱦᱟ, ᱢᱤᱫ ᱫᱤᱱ ᱚᱱᱠᱟ ᱜᱮ ᱥᱮᱛᱟᱜ ᱨᱮ ᱟᱲᱟᱜ ᱜᱚᱫ ᱠᱟᱫᱮᱭᱟ ᱟᱨ ᱚᱱᱛᱮ ᱨᱮ ᱟᱹᱛᱤᱧ ᱵᱟᱲᱟᱭᱮᱫ ᱠᱟᱱ ᱛᱟᱦᱮᱱᱟ᱾ ᱵᱚᱭᱦᱟ, ᱛᱚᱵᱮ ᱠᱷᱟᱱ ᱢᱚᱡᱽ ᱜᱮ ᱟᱹᱛᱤᱧ ᱵᱟᱲᱟᱭᱮᱫ ᱠᱟᱱ ᱛᱟᱦᱮᱱ ᱠᱷᱟᱱ ᱫᱚ ᱢᱤᱫ ᱜᱷᱟᱹᱲᱤ ᱵᱟᱫ ᱢᱤᱫᱴᱮᱡ ᱥᱮᱛᱟ ᱫᱚ ᱩᱱᱤ ᱜᱟᱫᱷᱟ ᱴᱷᱮᱡ ᱮ ᱦᱮᱡ ᱮᱱᱟ ᱟᱨᱮ ᱢᱮᱛᱟᱭ ᱠᱟᱱᱟ, "ᱮ ᱜᱟᱫᱷᱟ, ᱤᱧ ᱥᱟᱞᱟᱜ ᱫᱟᱹᱲ ᱛᱮᱢ ᱫᱟᱲᱮᱭᱟᱜᱼᱟ? ᱢᱟᱢ ᱫᱟᱲᱮᱜ ᱠᱷᱟᱡ ᱞᱟᱹᱭ ᱢᱮ, ᱫᱟᱲᱮᱭᱟᱜ ᱟᱢ? ᱵᱟᱢ ᱫᱟᱲᱮᱭᱟᱜᱼᱟ᱾ ᱟᱢ ᱜᱟᱫᱷᱟ ᱫᱚ ᱤᱧ ᱥᱟᱞᱟᱜ ᱫᱚ ᱪᱮᱫ ᱦᱚᱸ ᱵᱟᱢ ᱦᱩᱭᱩᱜᱼᱟ ᱮᱱᱛᱮ᱾ ᱢᱟᱢ ᱫᱟᱲᱮᱜ ᱠᱷᱟᱡ ᱞᱟᱹᱭ ᱢᱮ, ᱫᱟᱲᱮᱭᱟᱜ ᱟᱢ ᱤᱧ ᱥᱟᱞᱟᱜ ᱫᱟᱹᱲ ᱛᱮ? ᱵᱟᱢ ᱫᱟᱲᱮᱭᱟᱜᱼᱟ᱾" ᱵᱚᱭᱦᱟ, ᱱᱚᱝᱠᱟ ᱜᱮ ᱠᱟᱡᱟᱠ ᱮ ᱢᱮᱛᱟᱭ ᱠᱟᱱᱟ, ᱢᱮᱱᱠᱷᱟᱱ ᱵᱚᱭᱦᱟ, ᱮᱱ ᱨᱮᱦᱚᱸ ᱩᱱᱤ ᱜᱟᱫᱷᱟ ᱫᱚ ᱪᱮᱫ ᱦᱚᱸ ᱵᱟᱭ ᱨᱚᱲ ᱮᱫᱟ᱾ ᱟᱫᱚ ᱵᱚᱭᱦᱟ, ᱵᱟᱭ ᱨᱚᱲᱮᱫ ᱠᱷᱟᱡ ᱩᱱ ᱥᱚᱢᱚᱭ ᱩᱱᱤ ᱥᱮᱛᱟ ᱩᱱᱤ ᱜᱟᱫᱷᱟᱭ ᱢᱮᱛᱟᱭ ᱠᱟᱱᱟ, "ᱟᱢ ᱜᱟᱫᱷᱟ ᱫᱚ ᱟᱹᱰᱤ ᱞᱮᱞᱦᱟ ᱜᱮᱭᱟᱢ, ᱟᱹᱰᱤ ᱵᱚᱠᱟ ᱜᱮᱭᱟᱢ, ᱟᱹᱰᱤ ᱠᱷᱮᱯᱟ ᱜᱮᱭᱟᱢ, ᱟᱨ ᱟᱢ ᱜᱟᱫᱷᱟ ᱫᱚ ᱜᱟᱫᱷᱟ ᱜᱮᱢ ᱛᱟᱦᱮᱱᱟ, ᱟᱨ ᱤᱧ ᱥᱟᱞᱟᱜ ᱫᱟᱹᱲ ᱛᱮᱫᱚ ᱛᱤᱥ ᱦᱚᱸ ᱵᱟᱢ ᱫᱟᱲᱮᱭᱟᱜᱼᱟ᱾ ᱢᱟᱢ ᱫᱟᱲᱮᱜ ᱠᱷᱟᱡ ᱦᱮᱸ ᱢᱮ, ᱫᱟᱲᱮᱭᱟᱜ ᱟᱢ? ᱢᱟᱢ ᱫᱟᱲᱮᱜ ᱠᱷᱟᱡ ᱦᱮᱸ ᱢᱮ᱾" ᱟᱫᱚ ᱵᱚᱭᱦᱟ, ᱱᱚᱝᱠᱟ ᱠᱟᱡᱟᱠ ᱮ ᱵᱚᱨ ᱠᱮᱫᱮ ᱠᱷᱟᱡ ᱩᱱᱤ ᱜᱟᱫᱷᱟ ᱫᱚ ᱫᱟᱹᱲ ᱞᱟᱹᱜᱤᱫ ᱮ ᱦᱮᱸ ᱠᱮᱫᱟ᱾ ᱟᱫᱚ ᱵᱚᱭᱦᱟᱭ ᱦᱮᱸ ᱠᱮᱫ ᱠᱷᱟᱡ ᱩᱱ ᱥᱚᱢᱚᱭ ᱩᱱᱤ ᱥᱮᱛᱟ ᱩᱱᱤ ᱜᱟᱫᱷᱟᱭ ᱢᱮᱛᱟᱭ ᱠᱟᱱᱟ, "ᱱᱚᱸᱰᱮ ᱠᱷᱚᱡ ᱫᱟᱹᱲ ᱞᱟᱝ ᱮᱦᱚᱵᱚᱜᱼᱟ ᱟᱨ ᱯᱟᱸᱪᱴᱤ ᱟᱛᱳ ᱞᱟᱝ ᱫᱟᱹᱲ ᱟᱹᱪᱩᱨᱚᱜᱼᱟ, ᱟᱨ ᱡᱟᱦᱟᱸᱭ ᱜᱮ ᱱᱚᱸᱰᱮ ᱞᱟᱦᱟ ᱨᱮᱞᱟᱝ ᱦᱤᱡᱩᱜᱼᱟ, ᱩᱱᱤᱜᱮ ᱥᱤᱝᱦᱟᱥᱚᱱ ᱨᱮᱫᱚᱭ ᱫᱩᱲᱩᱵᱼᱟ᱾ ᱟᱫᱚ ᱵᱚᱭᱦᱟ, ᱱᱚᱝᱠᱟ ᱠᱤᱱ ᱜᱟᱞᱢᱟᱨᱟᱣ ᱠᱮᱫᱟ ᱟᱨ ᱵᱟᱱᱟ ᱦᱚᱲ ᱠᱤᱱ ᱦᱮᱸ ᱦᱩᱸ ᱠᱮᱫᱟ᱾ ᱵᱚᱭᱦᱟ, ᱛᱚᱵᱮ ᱠᱷᱟᱱ ᱱᱚᱝᱠᱟ ᱜᱮ ᱵᱟᱱᱟ ᱦᱚᱲ ᱠᱤᱱ ᱦᱮᱸ ᱦᱩᱸ ᱠᱮᱫᱟ ᱟᱨ 1, 2, 3 ᱠᱤᱱ ᱞᱮᱠᱷᱟ ᱠᱮᱫᱟ ᱟᱨ ᱫᱟᱹᱫᱟᱹᱲ ᱠᱤᱱ ᱮᱦᱚᱵ ᱮᱱᱟ᱾ ᱵᱚᱭᱦᱟ, ᱛᱚᱵᱮ ᱠᱷᱟᱱ ᱥᱮᱛᱟ ᱫᱚ ᱟᱹᱰᱤ ᱥᱯᱤᱰ ᱮ ᱫᱟᱹᱲ ᱠᱮᱫᱟ, ᱟᱹᱰᱤ ᱥᱯᱤᱰ ᱮ ᱫᱟᱹᱲ ᱠᱮᱫᱟ ᱟᱨ ᱜᱟᱫᱷᱟ ᱫᱚ ᱵᱟᱹᱭ ᱵᱟᱹᱭ ᱛᱮᱭ ᱫᱟᱹᱲ ᱤᱫᱤᱭᱮᱫᱟ᱾ ᱵᱚᱭᱦᱟ, ᱛᱚᱵᱮ ᱠᱷᱟᱱ ᱥᱮᱛᱟ ᱫᱚ ᱢᱤᱫᱴᱮᱡ ᱟᱛᱳᱭ ᱫᱟᱹᱲ ᱛᱤᱭᱟᱹᱜ ᱠᱮᱫᱟ᱾ ᱟᱫᱚ ᱵᱚᱭᱦᱟ, ᱟᱛᱳᱭ ᱫᱟᱹᱲ ᱛᱤᱭᱟᱹᱜ ᱠᱮᱫ ᱠᱷᱟᱡ ᱚᱱᱟ ᱟᱛᱳ ᱨᱮᱫᱚ ᱟᱭᱢᱟ ᱥᱮᱛᱟ ᱠᱚ ᱧᱟᱢ ᱠᱮᱫᱮᱭᱟ, ᱟᱭᱢᱟ ᱥᱮᱛᱟ ᱠᱚ ᱧᱟᱢ ᱠᱮᱫᱮᱭᱟ ᱟᱨ ᱵᱮᱲᱦᱟᱭ ᱛᱮᱠᱚ ᱮᱥᱮᱫ ᱟᱹᱪᱩᱨ ᱠᱮᱫᱮᱭᱟ ᱟᱨ ᱮᱥᱮᱫ ᱟᱹᱪᱩᱨ ᱠᱟᱛᱮ ᱠᱚ ᱢᱮᱛᱟᱭ ᱠᱟᱱᱟ, "ᱚᱠᱟᱨᱮᱱ ᱠᱟᱱᱟᱢ ᱟᱨ ᱚᱠᱟᱛᱮᱢ ᱪᱟᱞᱟᱜ ᱠᱟᱱᱟ ᱱᱩᱱᱟᱹᱜ ᱟᱠᱵᱟᱠ, ᱞᱟᱹᱭ ᱢᱮ?" ᱟᱫᱚ ᱵᱚᱭᱦᱟ, ᱩᱱ ᱥᱚᱢᱚᱭ ᱩᱱᱤ ᱥᱮᱛᱟᱭ ᱢᱮᱱᱫᱟ, "ᱧᱮᱞ ᱯᱮ, ᱛᱤᱦᱤᱧ ᱫᱚ ᱟᱹᱰᱤ ᱵᱷᱤᱲ ᱨᱮ ᱢᱤᱱᱟᱹᱧᱟ, ᱟᱹᱰᱤ ᱵᱷᱤᱲ ᱨᱮ ᱢᱤᱱᱟᱹᱧᱟ, ᱚᱱᱟᱛᱮ ᱛᱤᱦᱤᱧ ᱫᱚ ᱟᱞᱚᱯᱮ ᱠᱩᱞᱤ ᱵᱟᱲᱟᱭᱤᱧᱟ, ᱩᱥᱟᱹᱨᱟ ᱛᱮ ᱦᱚᱨ ᱟᱲᱟᱜ ᱟᱹᱧ ᱯᱮ᱾" ᱟᱫᱚ ᱵᱚᱭᱦᱟ, ᱱᱚᱝᱠᱟᱭ ᱢᱮᱛᱟᱜ ᱠᱚ ᱠᱷᱟᱡ ᱩᱱᱠᱩ ᱥᱮᱛᱟ ᱫᱚ ᱠᱟᱡᱟᱠ ᱠᱚ ᱨᱟᱸᱜᱟᱣᱱᱟ, ᱠᱟᱡᱟᱠ ᱠᱚ ᱨᱟᱸᱜᱟᱣᱱᱟ ᱟᱨ ᱠᱚ ᱢᱮᱛᱟᱭ ᱠᱟᱱᱟ, "ᱛᱤᱱ ᱦᱟᱹᱵᱤᱡ ᱵᱟᱢ ᱞᱟᱹᱭᱟ, ᱩᱱ ᱦᱟᱹᱵᱤᱡ ᱱᱚᱸᱰᱮ ᱠᱷᱚᱡ ᱵᱟᱞᱮ ᱪᱟᱞᱟᱣ ᱦᱚᱪᱚᱣᱟᱢᱟ᱾" ᱟᱫᱚ ᱵᱚᱭᱦᱟ, ᱱᱚᱝᱠᱟ ᱠᱚ ᱢᱮᱛᱟ ᱫᱮ ᱠᱷᱟᱡ ᱩᱱ ᱥᱚᱢᱚᱭ ᱩᱱᱤ ᱥᱮᱛᱟ ᱩᱱᱠᱩ ᱥᱮᱛᱟᱭ ᱢᱮᱛᱟ ᱠᱚ ᱠᱟᱱᱟ, "ᱵᱚᱭᱦᱟ, ᱛᱤᱦᱤᱧ ᱫᱚ ᱟᱹᱰᱤ ᱵᱷᱤᱲ ᱨᱮ ᱢᱤᱱᱟᱹᱧᱟ, ᱟᱹᱰᱤ ᱵᱷᱤᱲ ᱨᱮ ᱢᱤᱱᱟᱹᱧᱟ, ᱚᱱᱟᱛᱮ ᱫᱟᱭᱟ ᱠᱟᱛᱮ ᱟᱲᱟᱜ ᱟᱹᱧ ᱯᱮ, ᱛᱤᱦᱤᱧ ᱫᱚ ᱪᱟᱞᱟᱣ ᱦᱚᱪᱚᱣᱟᱹᱧ ᱯᱮ᱾" ᱟᱫᱚ ᱵᱚᱭᱦᱟ, ᱱᱚᱝᱠᱟᱭ ᱢᱮᱛᱟ ᱠᱚ ᱠᱟᱱᱟ, ᱢᱮᱱᱠᱷᱟᱱ ᱮᱱ ᱨᱮᱦᱚᱸ ᱩᱱᱠᱩ ᱥᱮᱛᱟ ᱩᱱᱤ ᱵᱟᱠᱚ ᱟᱲᱟᱜ ᱠᱟᱭ ᱠᱟᱱᱟ᱾ ᱢᱮᱛᱟᱭ ᱠᱟᱱᱟ ᱠᱚ, "ᱛᱤᱱ ᱫᱷᱟᱹᱵᱤᱡ ᱵᱟᱢ ᱞᱟᱹᱭᱟ, ᱩᱱ ᱦᱟᱹᱵᱤᱡ ᱱᱚᱸᱰᱮ ᱠᱷᱚᱡ ᱵᱟᱞᱮ ᱪᱟᱞᱟᱣ ᱦᱚᱪᱚᱣᱟᱢᱟ᱾" ᱟᱫᱚ ᱵᱚᱭᱦᱟ, ᱵᱟᱠᱚ ᱟᱲᱟᱜ ᱟᱭ ᱠᱟᱱ ᱠᱷᱟᱱ ᱫᱚ ᱩᱱᱤ ᱥᱮᱛᱟ ᱫᱚᱭ ᱫᱚᱱ ᱛᱟᱵ ᱠᱮᱫ ᱠᱚᱣᱟ ᱟᱨ ᱫᱟᱹᱫᱟᱹᱲᱮ ᱞᱟᱜᱟᱣᱱᱟ, ᱯᱩᱨᱟᱹ ᱡᱳᱨ ᱠᱟᱛᱮ ᱫᱟᱹᱫᱟᱹᱲᱮ ᱞᱟᱜᱟᱣᱱᱟ᱾ ᱵᱚᱭᱦᱟ, ᱛᱚᱵᱮ ᱠᱷᱟᱱ ᱩᱱᱠᱩ ᱥᱮᱛᱟ ᱦᱚᱸ ᱛᱟᱭᱚᱢ ᱛᱟᱭᱚᱢ ᱛᱮ ᱠᱷᱩᱫᱟᱹᱣ ᱠᱚ ᱞᱟᱜᱟᱣᱱᱟ ᱟᱨ ᱛᱷᱚᱲᱟ ᱡᱷᱟᱹᱞ ᱵᱟᱫᱽ ᱨᱮᱜᱮ ᱟᱨᱦᱚᱸ ᱠᱚ ᱠᱷᱩᱫᱟᱹᱣ ᱛᱤᱭᱟᱹᱜ ᱠᱮᱫᱮᱭᱟ ᱟᱨ ᱵᱮᱲᱦᱟᱭ ᱛᱮᱠᱚ ᱮᱥᱮᱫ ᱟᱹᱪᱩᱨ ᱠᱮᱫᱮᱭᱟ᱾ ᱟᱨ ᱵᱮᱲᱦᱟᱭ ᱛᱮ ᱮᱥᱮᱫ ᱟᱹᱪᱩᱨ ᱠᱟᱛᱮ ᱠᱟᱡᱟᱠ ᱠᱚ ᱜᱮᱨᱮ ᱠᱟᱱᱟ, ᱠᱟᱡᱟᱠ ᱠᱚ ᱜᱮᱨᱮ ᱠᱟᱱᱟ, ᱮᱠᱟᱞ ᱜᱮᱨ ᱜᱮᱨ ᱛᱮ ᱜᱚᱴᱟ ᱠᱚ ᱜᱮᱨ ᱢᱟᱭᱟᱝ ᱪᱟᱵᱟ ᱠᱮᱫᱮᱭᱟ᱾ ᱟᱨ ᱟᱹᱰᱤ ᱜᱷᱟᱹᱲᱤᱡ ᱵᱟᱫᱽ ᱠᱚ ᱟᱲᱟᱜ ᱠᱟᱫᱮᱭᱟ, ᱟᱹᱰᱤ ᱜᱷᱟᱹᱲᱤᱡ ᱵᱟᱫᱽ ᱠᱚ ᱟᱲᱟᱜ ᱠᱟᱫᱮᱭᱟ᱾ ᱵᱚᱭᱦᱟ, ᱤᱱᱟᱹᱜ ᱛᱮ ᱩᱱᱤ ᱜᱟᱫᱷᱟ ᱢᱟ ᱢᱚᱬᱮ ᱜᱚᱴᱮᱡ ᱟᱛᱳᱭ ᱫᱟᱹᱲ ᱯᱩᱨᱟᱹᱣ ᱠᱮᱫᱟ ᱟᱨ ᱡᱟᱦᱟᱸ ᱴᱷᱮᱡ ᱠᱤᱱ ᱢᱮᱱ ᱞᱮᱫ, ᱚᱸᱰᱮ ᱫᱚ ᱞᱟᱦᱟ ᱨᱮᱭ ᱫᱟᱹᱲ ᱛᱤᱭᱟᱹᱜ ᱠᱮᱫᱟ᱾ ᱟᱫᱚ ᱵᱚᱭᱦᱟ, ᱟᱹᱰᱤ ᱜᱷᱟᱹᱲᱤᱡ ᱵᱟᱫᱽ ᱩᱱᱤ ᱥᱮᱛᱟ ᱠᱚ ᱟᱲᱟᱜ ᱠᱟᱫᱮᱭᱟ ᱟᱨ ᱜᱚᱴᱟ ᱠᱚ ᱜᱮᱨ ᱢᱟᱭᱟᱝ ᱪᱟᱵᱟ ᱠᱮᱫᱮᱭᱟ᱾ ᱢᱮᱱᱠᱷᱟᱱ ᱵᱚᱭᱦᱟ, ᱩᱱᱤ ᱥᱮᱛᱟ ᱤᱱᱠᱟ ᱛᱮᱜᱮ ᱫᱟᱹᱫᱟᱹᱲᱮ ᱞᱟᱜᱟᱣ ᱮᱱᱟ ᱟᱨ ᱢᱚᱬᱮ ᱜᱚᱴᱮᱡ ᱟᱛᱳᱭ ᱫᱟᱹᱲ ᱯᱩᱨᱟᱹᱣ ᱠᱮᱫᱟ ᱟᱨ ᱡᱟᱦᱟᱸ ᱴᱷᱮᱡ ᱠᱤᱱ ᱢᱮᱱ ᱞᱮᱫ, ᱚᱸᱰᱮᱭ ᱫᱟᱹᱲ ᱤᱫᱤ ᱠᱮᱫᱟ᱾ ᱵᱚᱭᱦᱟ, ᱚᱸᱰᱮᱭ ᱫᱟᱹᱲ ᱤᱫᱤ ᱠᱮᱫ ᱠᱷᱟᱡ ᱢᱟ ᱧᱮᱞᱮ ᱠᱟᱱ ᱜᱟᱫᱷᱟ ᱢᱟ ᱞᱟᱦᱟ ᱨᱮᱭ ᱥᱮᱴᱮᱨ ᱠᱟᱱ᱾ ᱟᱫᱚ ᱵᱚᱭᱦᱟ, ᱩᱱ ᱥᱚᱢᱚᱭ ᱩᱱᱤ ᱜᱟᱫᱷᱟ ᱩᱱᱤ ᱥᱮᱛᱟᱭ ᱢᱮᱛᱟᱭ ᱠᱟᱱᱟ, "ᱤᱧ ᱠᱷᱚᱡ ᱢᱟ ᱟᱹᱰᱤ ᱥᱯᱤᱰ ᱮᱢ ᱫᱟᱹᱲ ᱫᱟᱲᱮᱜ, ᱪᱤᱠᱟᱢ ᱛᱟᱭᱚᱢ ᱱᱟ?" ᱟᱫᱚ ᱵᱚᱭᱦᱟ, ᱩᱱ ᱥᱚᱢᱚᱭ ᱩᱱᱤ ᱥᱮᱛᱟ ᱩᱱᱤ ᱜᱟᱫᱷᱟᱭ ᱞᱟᱹᱭᱟᱭ ᱠᱟᱱᱟ, "ᱪᱮᱫ ᱤᱧ ᱞᱟᱹᱭ ᱟᱢᱟ, ᱟᱞᱮ ᱠᱚᱢᱤᱭᱩᱱᱤᱴᱤ ᱨᱮᱱ ᱜᱮ ᱚᱱᱛᱮ ᱨᱮᱠᱚ ᱧᱟᱢ ᱠᱤᱫᱤᱧᱟ ᱟᱨ ᱧᱟᱢ ᱠᱟᱛᱮ ᱵᱮᱲᱦᱟᱭ ᱛᱮᱠᱚ ᱮᱥᱮᱫ ᱟᱹᱪᱩᱨ ᱠᱤᱫᱤᱧᱟ, ᱦᱮᱡ ᱜᱮ ᱵᱟᱠᱚ ᱦᱮᱡ ᱦᱚᱪᱚᱣᱟᱹᱧ ᱠᱟᱱᱟ, ᱡᱚᱵᱚᱨᱡᱚᱥᱛᱤᱧ ᱦᱤᱡᱩᱜ ᱠᱟᱱ ᱛᱟᱦᱮᱱᱟ, ᱱᱚᱜᱼᱚᱭ ᱪᱮᱫ ᱦᱟᱞᱚᱛ ᱠᱚ ᱵᱮᱱᱟᱣ ᱠᱮᱫ ᱛᱤᱧᱟ᱾" ᱟᱫᱚ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱴᱷᱤᱠ ᱟᱵᱚ ᱥᱟᱞᱟᱜ ᱦᱚᱸ ᱱᱚᱝᱠᱟ ᱜᱮ ᱦᱩᱭᱩᱜ ᱠᱟᱱᱟ᱾ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱱᱟᱜ ᱜᱮ ᱠᱟᱹᱢᱤᱢ ᱢᱮᱱ ᱠᱟᱜ ᱥᱮ ᱡᱟᱦᱟᱱᱟᱜ ᱜᱮᱢ ᱠᱟᱹᱢᱤᱭᱮᱫ ᱠᱟᱱ, ᱢᱮᱱᱠᱷᱟᱱ ᱵᱚᱭᱦᱟ, ᱚᱱᱟ ᱠᱷᱚᱡ ᱞᱟᱦᱟᱨᱮ ᱟᱯᱮ ᱨᱮᱱ ᱦᱚᱲ ᱜᱮ ᱟᱢ ᱚᱨ ᱛᱟᱭᱚᱢ ᱢᱮ ᱞᱟᱹᱜᱤᱫ ᱠᱟᱡᱟᱠ ᱠᱚ ᱠᱩᱨᱩᱢᱩᱴᱩᱭᱟ, ᱠᱟᱡᱟᱠ ᱠᱚ ᱠᱩᱨᱩᱢᱩᱴᱩᱭᱟ᱾ ᱢᱮᱱᱠᱷᱟᱱ ᱵᱚᱭᱦᱟ, ᱦᱟᱨ ᱫᱚ ᱟᱢ ᱛᱤᱥ ᱦᱚᱸ ᱟᱞᱚᱢ ᱢᱟᱱᱟᱣᱟ, ᱛᱟᱭᱚᱢ ᱥᱮᱫ ᱫᱚ ᱛᱤᱥ ᱦᱚᱸ ᱟᱞᱚᱢ ᱯᱟᱹᱪᱟᱹᱜᱼᱟ, ᱞᱟᱦᱟ ᱥᱮᱫ ᱛᱟᱲᱟᱢ ᱛᱮᱜᱮ ᱛᱟᱦᱮᱱ ᱢᱮ᱾ ᱡᱟᱦᱟᱸ ᱞᱮᱠᱟᱱ ᱥᱤᱪᱩᱭᱮᱥᱚᱱ ᱨᱮᱜᱮ ᱟᱢ ᱞᱟᱦᱟ ᱥᱮᱫ ᱛᱟᱲᱟᱢ ᱛᱮᱜᱮ ᱛᱟᱦᱮᱱ ᱢᱮ ᱵᱚᱭᱦᱟ, ᱧᱮᱞᱟᱢ ᱢᱤᱫ ᱫᱤᱱ ᱵᱟᱝ ᱢᱤᱫ ᱫᱤᱱ ᱟᱢᱟᱜ ᱠᱩᱠᱢᱩ ᱦᱚᱸ ᱥᱟᱹᱨᱤᱜ ᱛᱟᱢᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ, ᱟᱨ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾